ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ পুজোর মরশুমে গরিব দুঃখী মানুষের পাশে মাতৃভূমি ফাউন্ডেশন। ᱯᱚᱪᱷᱤᱢ ᱵᱟᱝᱞᱟ ᱯᱚᱱᱚᱛ ᱟᱹᱫᱤᱵᱟᱹᱥᱤ ᱰᱟᱠᱛᱟᱨ ᱮᱥᱳᱥᱤᱭᱮᱥᱚᱱᱟᱜ ᱢᱤᱫ ᱢᱟᱦᱟᱨᱤ ᱦᱮᱞᱢᱮᱞ ᱯᱩᱨᱩᱵ ᱢᱮᱫᱽᱱᱤᱯᱩᱨ ᱦᱚᱱᱚᱛ ᱠᱚᱞᱟᱜᱷᱟᱴ ᱨᱮ᱾ পুজো মানেই আনন্দ, পুজো মানেই উচ্ছ্বাস, পুজো মানেই হই হুল্লোড়। আর যদি সেটা দুর্গা পুজো হয়, তাহলে তো কথাই নেই, আনন্দে আত্মহারা। পশ্চিমবঙ্গের আপামর জনসাধারণের চোখে মুখে আলাদা একটা উচ্ছ্বাস দেখতে পাওয়া যায়। হতে পারে সে মুসলিম, হতে পারে সে আদিবাসী। আর পুজোতে নতুন নতুন জামা প্যান্ট, প্যান্ডেলে প্যান্ডেলে ঘোরা, আরও কত কিছু। কিন্তু গরিব খেটে খাওয়া সাধারণ মানুষ, গরিব আদিবাসী মানুষ, এদের দুবেলা দুমুঠো ভাত জোটে না। পুজোতে আনন্দ ফুর্তি তো দূরের কথা। এই সমস্ত মানুষের কথা চিন্তা করে খুব কম মানুষই। গত 2 বছর যাবৎ মাতৃভূমি ফাউন্ডেশন নামক একটি স্বেচ্ছাসেবী সংস্থা গরিব দুস্থ মানুষের পাশে দাঁড়াচ্ছে। পুজোর সময় গরিব আদিবাসী ছোট ছোট বাচ্চাদের মুখে হাসি ফোটাতে জামা প্যান্ট দান করলেন ওই স্বেচ্ছাসেবী সংগঠনের পক্ষ থেকে কামারহিড় গ্রামে। পশ্চিম বর্ধমান জেলা থেকে দেবদাস সরেনের রিপোর্ট। ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱛᱤᱦᱤᱧ ᱫᱚᱧ ᱦᱮᱡ ᱟᱠᱟᱱᱟ ᱠᱟᱢᱟᱨᱦᱤᱲ ᱟᱛᱳ ᱨᱮ᱾ ᱠᱟᱢᱟᱨᱦᱤᱲ ᱟᱛᱳ ᱨᱮ ᱢᱟᱛᱨᱤ ᱯᱷᱟᱣᱩᱱᱰᱮᱥᱚᱱ ᱢᱮᱱᱛᱮ ᱢᱤᱫ NGO, ᱱᱩᱠᱩ ᱫᱩᱨᱜᱟᱹ ᱯᱩᱡᱟᱹ ᱞᱟᱦᱟᱨᱮ ᱜᱤᱫᱽᱨᱟᱹ ᱠᱚ ᱯᱮᱱ ᱟᱝᱜᱽᱨᱚᱵ ᱠᱚᱠᱚ ᱮᱢᱟ ᱠᱚ ᱠᱟᱱᱟ, ᱠᱩᱲᱤ ᱜᱤᱫᱽᱨᱟᱹ, ᱠᱚᱲᱟ ᱜᱤᱫᱽᱨᱟᱹ, ᱦᱩᱰᱤᱧ ᱦᱩᱰᱤᱧ ᱜᱤᱫᱽᱨᱟᱹ ᱠᱚ᱾ ᱱᱩᱠᱩ ᱢᱟᱛᱨᱤ ᱯᱷᱟᱣᱩᱱᱰᱮᱥᱚᱱ ᱨᱮᱱ ᱨᱟᱹᱥᱤᱭᱟᱹ ᱠᱚ, ᱢᱮᱢᱵᱟᱨ ᱠᱚᱠᱚ ᱦᱮᱡ ᱟᱠᱟᱱᱟ᱾ ᱟᱨ ᱱᱩᱠᱩ ᱠᱟᱢᱟᱨᱦᱤᱲ ᱟᱛᱳ ᱨᱮᱱ ᱱᱩᱠᱩ ᱛᱤᱨᱞᱟᱹ ᱠᱚ, ᱦᱩᱰᱤᱧ ᱦᱩᱰᱤᱧ ᱜᱤᱫᱽᱨᱟᱹ ᱠᱚ ᱟᱵᱚ ᱵᱚᱱ ᱧᱮᱞ ᱧᱟᱢᱮᱫ ᱠᱚᱣᱟ, ᱱᱩᱠᱩ ᱮᱢᱟ ᱠᱚ ᱠᱟᱱᱟ ᱠᱚ᱾ ᱱᱟᱣᱟ ᱱᱟᱣᱟ ᱯᱮᱱ ᱡᱟᱢᱟ ᱧᱟᱢ ᱞᱮᱠᱷᱟᱱ ᱚᱠᱚᱭ ᱜᱮ ᱨᱟᱹᱥᱠᱟᱹ ᱵᱟᱭ ᱟᱹᱭᱠᱟᱹᱣᱟ? ᱟᱨᱦᱚᱸ ᱦᱩᱰᱤᱧ ᱜᱤᱫᱽᱨᱟᱹ ᱠᱚᱣᱟᱜ ᱢᱟ ᱠᱟᱛᱷᱟ ᱜᱮ ᱵᱟᱝ ᱢᱮᱢᱮᱱ ᱜᱟᱱᱚᱜ᱾ ᱱᱩᱠᱩ ᱦᱩᱰᱤᱧ ᱦᱩᱰᱤᱧ ᱜᱤᱫᱽᱨᱟᱹ ᱠᱚᱠᱚ ᱧᱟᱢ ᱠᱟᱫᱟ᱾ ᱵᱟᱹᱵᱩ, ᱟᱢ ᱪᱮᱫ ᱮᱢ ᱧᱟᱢ ᱠᱮᱫᱟ? ᱥᱮ ᱵᱤᱴᱤ ᱠᱟᱱᱟᱢ? ᱵᱤᱴᱤ, ᱪᱮᱫ ᱮᱢ ᱧᱟᱢ ᱠᱮᱫᱟ? ᱢᱟ ᱨᱚᱲ ᱢᱮ, ᱟᱢ ᱪᱮᱫ ᱮᱢ ᱧᱟᱢ ᱠᱮᱫᱟ? ᱟᱝᱜᱽᱨᱚᱵ, ᱟᱝᱜᱽᱨᱚᱵ᱾ ᱟᱝᱜᱽᱨᱚᱵ ᱮᱢ ᱧᱟᱢ ᱠᱮᱫᱟ? ᱪᱮᱫ ᱛᱟᱢ ᱧᱩᱛᱩᱢ? ᱪᱮᱫ ᱛᱟᱢ ᱧᱩᱛᱩᱢ? ᱨᱟᱠᱮᱥ᱾ ᱦᱮᱸ? ᱨᱟᱠᱮᱥ᱾ ᱨᱟᱠᱮᱥ᱾ ᱟᱢᱟᱜ ᱪᱮᱫ ᱧᱩᱛᱩᱢ? ᱤᱧᱟᱹᱜ ᱥᱩᱠᱫᱮᱵ ᱥᱚᱨᱮᱱ᱾ ᱟᱢ ᱠᱚ ᱪᱮᱫ ᱠᱚ ᱮᱢᱟᱫ ᱢᱮᱭᱟ? ᱤᱧ ᱫᱚ ᱱᱚᱜᱼᱚᱭ ᱟᱝᱜᱽᱨᱚᱵ᱾ ᱧᱟᱢ ᱠᱟᱛᱮ ᱚᱠᱟ ᱞᱮᱠᱟᱢ ᱟᱹᱭᱠᱟᱹᱣ ᱮᱫᱟ? ᱢᱚᱡᱽ ᱜᱮ? ᱨᱟᱹᱥᱠᱟᱹ ᱜᱮᱢ ᱟᱹᱭᱠᱟᱹᱣ ᱮᱫᱟ ᱥᱮ? ᱟᱢᱟᱜ ᱪᱮᱫ ᱧᱩᱛᱩᱢ? ᱨᱚᱵᱤᱱ ᱥᱚᱨᱮᱱ᱾ ᱦᱮᱸ? ᱨᱚᱵᱤᱱ ᱥᱚᱨᱮᱱ᱾ ᱨᱚᱵᱤᱱ ᱥᱚᱨᱮᱱ? ᱚ, ᱟᱢ ᱪᱮᱫ ᱠᱚ ᱮᱢ ᱠᱟᱫ ᱢᱮᱭᱟ? ᱟᱝᱜᱽᱨᱚᱵ᱾ ᱟᱝᱜᱽᱨᱚᱵ ᱠᱚ ᱮᱢ ᱠᱟᱫ ᱢᱮᱭᱟ? ᱠᱷᱟᱹᱞᱤ ᱟᱝᱜᱽᱨᱚᱵ ᱢᱚᱛᱚ ᱜᱮ ᱥᱮ ᱟᱨᱚ ᱮᱴᱟᱜ? ᱵᱟᱦᱟ ᱞᱮᱠᱟ᱾ ᱵᱟᱦᱟ ᱞᱮᱠᱟ? ᱟᱪᱪᱷᱟ, ᱟᱪᱪᱷᱟ, ᱟᱢᱟᱜ ᱪᱮᱫ ᱧᱩᱛᱩᱢ? ᱪᱮᱫ ᱧᱩᱛᱩᱢ? ᱧᱩᱛᱩᱢ ᱞᱟᱹᱭ ᱢᱮ᱾ ᱪᱤᱛᱨᱟ᱾ ᱪᱤᱛᱨᱟ᱾ ᱧᱩᱛᱩᱢ ᱞᱟᱹᱭ ᱢᱮ, ᱧᱩᱛᱩᱢ, ᱧᱩᱛᱩᱢ᱾ ᱪᱤᱛᱨᱟ᱾ ᱫᱩ, ᱟᱢ ᱦᱟᱸᱰᱮ ᱞᱟᱹᱭ ᱢᱮ, ᱢᱟᱥᱮ, ᱢᱟᱥᱮ ᱞᱟᱹᱭ ᱢᱮ, ᱞᱟᱹᱭ ᱢᱮ᱾ ᱧᱩᱛᱩᱢ ᱞᱟᱹᱭ ᱛᱟᱢ᱾ ᱞᱟᱹᱭ ᱢᱮ, ᱞᱟᱹᱭ ᱢᱮ᱾ ᱞᱟᱹᱭ ᱜᱚᱫ ᱢᱮ, ᱥᱚᱧᱡᱚᱱᱟ ᱠᱤᱥᱠᱩ᱾ ᱞᱟᱹᱭ ᱜᱚᱫ ᱢᱮ᱾ ᱟᱢᱟᱜ ᱢᱟ, ᱟᱢᱟᱜ ᱞᱟᱹᱭ ᱢᱮ᱾ ᱞᱟᱹᱭ ᱢᱮ, ᱨᱟᱫᱷᱤᱠᱟ ᱥᱚᱨᱮᱱ, ᱞᱟᱹᱭ ᱢᱮ᱾ ᱞᱟᱹᱭ ᱢᱮ ᱱᱟ᱾ ᱟᱢ ᱞᱟᱹᱭ ᱢᱮ ᱢᱟ᱾ ᱵᱟᱝ ᱠᱚ ᱞᱟᱹᱭ ᱫᱟᱲᱮᱭᱟᱜ ᱠᱟᱱᱟ ᱧᱩᱛᱩᱢ ᱠᱚ, ᱵᱚᱛᱚᱨᱚᱜ ᱠᱟᱱᱟ ᱠᱚ᱾ ᱢᱮᱱᱠᱷᱟᱱ ᱱᱩᱠᱩ ᱧᱟᱢ ᱠᱟᱛᱮᱫ ᱟᱹᱰᱤ ᱨᱟᱹᱥᱠᱟᱹ ᱱᱩᱠᱩᱣᱟᱜ ᱢᱮᱫᱦᱟ ᱠᱚᱨᱮᱫ ᱜᱮ ᱵᱩᱡᱩᱜ ᱠᱟᱱᱟ᱾ ᱱᱩᱠᱩᱣᱟᱜ ᱢᱮᱫᱦᱟ ᱠᱚᱨᱮᱫ ᱜᱮ ᱵᱩᱡᱩᱜ ᱠᱟᱱᱟ ᱱᱩᱠᱩ ᱪᱮᱫ ᱞᱮᱠᱟ ᱨᱟᱹᱥᱠᱟᱹ᱾ ᱪᱮᱫ ᱛᱟᱢ ᱧᱩᱛᱩᱢ? ᱦᱮᱸ? ᱥᱚᱧᱡᱚᱱᱟ ᱠᱤᱥᱠᱩ᱾ ᱥᱚᱧᱡᱚᱱᱟ? ᱪᱮᱫ ᱠᱚ ᱮᱢ ᱠᱟᱫ ᱢᱮᱭᱟ ᱟᱢ ᱫᱚ? ᱪᱮᱫ ᱠᱚ ᱮᱢ ᱠᱟᱫ ᱢᱮᱭᱟ? ᱟᱝᱜᱽᱨᱚᱵ᱾ ᱴᱷᱤᱠ᱾ ᱱᱩᱠᱩ ᱢᱟᱛᱨᱤᱵᱷᱩᱢᱤ ᱯᱷᱟᱣᱩᱱᱰᱮᱥᱚᱱ ᱨᱮᱱ ᱨᱟᱹᱥᱤᱭᱟᱹ ᱠᱚ ᱮᱢᱟ ᱠᱚ ᱠᱟᱱᱟ ᱠᱚ, ᱮᱢᱟᱫ ᱠᱚᱣᱟ ᱠᱚ ᱟᱭᱢᱟ ᱜᱤᱫᱽᱨᱟᱹ ᱠᱚ, ᱦᱩᱰᱤᱧ ᱦᱩᱰᱤᱧ ᱢᱟᱹᱭ ᱵᱟᱹᱵᱩ ᱛᱟᱠᱚ ᱯᱩᱡᱟᱹ ᱞᱟᱦᱟᱨᱮ ᱟᱠᱚ ᱥᱟᱶᱛᱮ ᱱᱩᱠᱩ ᱨᱟᱹᱥᱠᱟᱹ, ᱟᱠᱚ ᱪᱮᱫ ᱞᱮᱠᱟ ᱨᱟᱹᱥᱠᱟᱹ ᱠᱚ ᱟᱴᱠᱟᱨ ᱮᱫᱟ, ᱚᱱᱟ ᱨᱟᱹᱥᱠᱟᱹ ᱜᱮᱠᱚ ᱦᱟᱹᱴᱤᱧ ᱮᱫᱟ ᱱᱩᱠᱩ ᱜᱤᱫᱽᱨᱟᱹ ᱠᱚ ᱴᱷᱮᱱ᱾ ᱟᱢᱮᱨ ᱠᱚᱥᱪᱮᱱ᱾ আমরা মাতৃভূমি ফাউন্ডেশন থেকে এসেছি। মাতৃভূমি ফাউন্ডেশন, আমরা মানুষের কাছে পৌঁছে যাচ্ছি। আমরা এখন যেমন এসেছি, আমাদের যে শুভ শারদীয়া উৎসব আছে, সেই শুভ শারদীয়ায় নতুন বস্ত্র প্রদান করে আমরা বাচ্চাদের, ছোট ছোট বাচ্চাদের মুখে হাসি ফুটিয়ে তোলার জন্য আমরা চেষ্টা করছি। এখন আমাদের এটা ইয়ে, অন্যান্য সময় আমরা যেমন রক্তদান করে থাকি, বিভিন্ন যারা রোগী রয়েছেন তাদেরকে আমরা বিপদে আপদে হঠাৎ আপৎকালীন সময়ে আমরা আমাদের ফাউন্ডেশনের তরফ থেকে রক্তদান আমরা করে থাকি। তাছাড়াও আমরা দীর্ঘ যে আমরা মহামারী ছিল করোনা, সেই করোনার সময় আমরা মানুষের পাশে দাঁড়িয়েছি, তাদেরকে যথাসাধ্য চাল ডাল ইত্যাদি প্রদান করে আমরা তাদের পাশে দাঁড়িয়েছি। এভাবেই আমরা আমাদের মাতৃভূমি ফাউন্ডেশনের কাজ আমরা চালিয়ে যাচ্ছি। আর কি কাজ করছেন? মানে শিক্ষা ক্ষেত্রে কি আপনারা কোনো কাজ করছেন? হ্যাঁ, আমরা শিক্ষাক্ষেত্রে বলতে যেমন গত 15ই আগস্ট এবং 5ই সেপ্টেম্বর শিক্ষক দিবস, এই দুটো দিনে আমরা আমাদের সমাজের যারা কারিগর অর্থাৎ শিক্ষকদের নিয়ে এবং যারা সমাজের আগামী দিনের ভবিষ্যৎ অর্থাৎ ছাত্রদের হাতে আমরা তাদের যেটা সমাজের সবথেকে প্রয়োজনীয় জিনিস, আমরা কলম, খাতা, পেন, বই সমস্ত কিছু তাদের হাতে তুলে দিয়েছি, যাতে শিক্ষার আলোয় তারা আলোকিত হয়। এবং আমরা চাই আজকে যেমন আমাদের রাষ্ট্রপতির আসনে আমাদের একজন বসে আছেন, এবং আমরা চাই এই আদিবাসী সমাজ আগামী দিনে এগিয়ে আসুক এবং তারা সমাজকে পথ দেখাক। আমরা চাই না যে এইভাবে আমরা এসে তাদের মধ্যে বস্ত্র বিতরণ বা কোনো চাল ডাল তাদের মধ্যে বিতরণ করে যাই। স্বাধীনতার 75 বছর পেরিয়ে আমরা চাইছি যে তারাও যেন এভাবে আমাদের সমাজের সমস্তভাবে এগিয়ে আসে এবং তারা সমাজকে পরিচালনা করে। ᱯᱩᱨᱵᱚ ᱢᱮᱫᱽᱱᱤᱯᱩᱨ ᱦᱚᱱᱚᱛ ᱠᱳᱞᱟᱜᱷᱟᱴ ᱨᱩᱯᱱᱟᱨᱟᱭᱚᱱ ᱱᱟᱹᱭ ᱡᱟᱯᱟᱜ ᱨᱮ ᱢᱮᱱᱟᱜ ᱨᱩᱯᱚᱥᱤ ᱨᱩᱯᱱᱟᱨᱟᱭᱚᱱ ᱠᱩᱴᱤ ᱨᱤᱥᱚᱨᱴ ᱨᱮ ᱦᱩᱭ ᱥᱟᱹᱛ ᱮᱱᱟ ᱢᱤᱫ ᱢᱟᱦᱟᱨᱤ ᱯᱚᱥᱪᱤᱢ ᱵᱟᱝᱞᱟ ᱯᱚᱱᱚᱛ ᱟᱹᱫᱤᱵᱟᱹᱥᱤ ᱰᱟᱠᱛᱟᱨ ᱮᱥᱳᱥᱤᱭᱮᱥᱚᱱ ᱥᱮ ᱜᱟᱶᱛᱟ ᱨᱮᱱᱟᱜ ᱦᱮᱞᱢᱮᱞ᱾ ᱟᱹᱰᱤ ᱵᱷᱟᱹᱨᱤ ᱵᱷᱚᱨᱚᱢ ᱛᱟᱞᱟ ᱛᱮᱜᱮ ᱦᱩᱭ ᱥᱟᱹᱛ ᱮᱱᱟ ᱠᱳᱞᱠᱟᱛᱟ ᱪᱟᱸᱜᱟᱣᱱᱟ ᱥᱟᱹᱦᱤ ᱡᱩᱦᱤ ᱛᱮ᱾ ᱚᱱᱟ ᱦᱮᱞᱢᱮᱞ ᱨᱮ ᱟᱹᱰᱤ ᱥᱟᱸᱜᱮ ᱟᱹᱫᱤᱵᱟᱹᱥᱤ ᱜᱟᱶᱛᱟ ᱨᱮᱱ ᱰᱟᱠᱛᱟᱨ, ᱰᱟᱠᱛᱟᱨᱤ ᱠᱚ ᱯᱟᱲᱦᱟᱜ ᱠᱟᱱ ᱯᱚᱥᱪᱤᱢ ᱵᱟᱝᱞᱟ ᱯᱚᱱᱚᱛ ᱡᱟᱠᱟᱛ ᱨᱮᱱ ᱥᱟᱸᱜᱮ ᱯᱟᱹᱴᱷᱩᱣᱟᱹ ᱠᱚᱲᱟ ᱠᱩᱲᱤ ᱠᱚ ᱱᱚᱣᱟ ᱦᱮᱞᱢᱮᱞ ᱨᱮᱠᱚ ᱥᱮᱞᱮᱫ ᱞᱮᱱᱟ᱾ ᱱᱚᱣᱟ ᱦᱮᱞᱢᱮᱞ ᱫᱚ ᱥᱮᱛᱟᱜ 10 ᱴᱟᱲᱟᱝ ᱠᱷᱚᱱ ᱮᱛᱚᱦᱚᱵ ᱞᱮᱱᱟ᱾ ᱯᱮ ᱛᱷᱚᱠ ᱛᱮ ᱦᱮᱞᱢᱮᱞ ᱨᱮᱱᱟᱜ ᱠᱟᱹᱢᱤ ᱪᱚᱦᱚᱞ ᱠᱟᱛᱮ ᱧᱤᱫᱟᱹ 11 ᱴᱟᱲᱟᱝ ᱥᱮᱱ ᱦᱮᱞᱢᱮᱞ ᱨᱮᱱᱟᱜ ᱠᱟᱹᱢᱤ ᱦᱚᱨᱟ ᱟᱠᱷᱲᱟ ᱫᱚ ᱛᱷᱩᱠᱩᱢ ᱮᱱᱟ᱾ ᱰᱟᱠᱛᱟᱨ ᱠᱚᱣᱟᱜ ᱦᱮᱞᱢᱮᱞ ᱮᱛᱚᱦᱚᱵ ᱥᱮᱥᱚᱱ ᱨᱮᱱᱟᱜ ᱢᱤᱫ ᱨᱮᱛᱤᱡ ᱛᱮᱦᱮᱧ ᱵᱚᱱ ᱧᱮᱞ ᱞᱮᱜᱮ᱾ ᱦᱮᱞᱢᱮᱞ ᱛᱟᱞᱟᱨᱮ ᱢᱟᱨᱛᱮ ᱠᱚ ᱥᱟᱢᱟᱝ ᱨᱮ ᱪᱮᱫ ᱠᱚᱠᱚ ᱜᱟᱞᱚᱪ ᱠᱮᱫᱟ ᱟᱨ ᱦᱮᱞᱢᱮᱞ ᱥᱟᱛᱟᱢ ᱤᱫᱤ ᱠᱟᱛᱮ ᱚᱠᱚᱭ ᱰᱟᱠᱛᱟᱨ ᱜᱚᱢᱠᱮ ᱠᱚ ᱪᱮᱫ ᱠᱚ ᱢᱮᱱ ᱠᱮᱜᱼᱟ, ᱚᱱᱟ ᱜᱮᱵᱚᱱ ᱧᱮᱞ ᱞᱮᱜᱮ ᱟᱨ ᱵᱚᱱ ᱟᱸᱡᱚᱢ ᱞᱮᱜᱮ᱾ ᱥᱟᱶ ᱨᱮᱠᱤᱱ ᱛᱟᱦᱮᱸ ᱠᱟᱱᱟ ᱠᱮᱢᱮᱨᱟ ᱯᱟᱹᱨᱩᱠᱷᱤᱭᱟᱹ ᱯᱨᱚᱥᱮᱱᱡᱤᱛ ᱢᱩᱨᱢᱩ ᱟᱨ ᱵᱟᱵᱩᱞᱟᱞ ᱥᱚᱨᱮᱱ ᱛᱟᱹᱠᱤᱱ᱾ ᱯᱩᱨᱵᱚ ᱢᱮᱫᱽᱱᱤᱯᱩᱨ ᱦᱚᱱᱚᱛ ᱠᱳᱞᱟᱜᱷᱟᱴ ᱠᱷᱚᱱ ᱥᱟᱨ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱽᱨᱚᱢ᱾ ᱜᱚᱢᱠᱮ, ᱟᱢᱟᱜ ᱧᱩᱛᱩᱢ ᱫᱚ ᱪᱮᱫ? ᱤᱧ ᱧᱩᱛᱩᱢ ᱫᱚ ᱰᱚᱠᱴᱚᱨ ᱵᱤᱯᱞᱚᱵ ᱴᱩᱰᱩ᱾ ᱛᱮᱦᱮᱧ ᱟᱯᱮᱭᱟᱜ ᱱᱚᱣᱟ ᱪᱮᱫ ᱯᱨᱳᱜᱨᱟᱢ ᱦᱩᱭᱩᱜ ᱠᱟᱱ ᱛᱟᱵᱚᱱᱟ? ᱱᱚᱣᱟ ᱫᱚ ᱟᱞᱮ ᱳᱭᱮᱥᱴ ᱵᱮᱝᱜᱚᱞ ᱟᱹᱫᱤᱵᱟᱹᱥᱤ ᱰᱚᱠᱴᱚᱨ ᱮᱥᱳᱥᱤᱭᱮᱥᱚᱱ ᱯᱟᱦᱴᱟ ᱠᱷᱚᱱ ᱠᱚᱱᱯᱷᱟᱨᱮᱱᱥ ᱠᱟᱢ ᱜᱮᱴ ᱴᱩᱜᱮᱫᱟᱨ ᱢᱤᱫᱴᱟᱝ ᱯᱨᱳᱜᱨᱟᱢ ᱦᱩᱭᱩᱜ ᱠᱟᱱ ᱛᱟᱞᱮᱭᱟ᱾ ᱱᱚᱣᱟ ᱠᱚᱱᱯᱷᱟᱨᱮᱱᱥ ᱡᱮ ᱦᱩᱭᱩᱜ ᱠᱟᱱᱟ, ᱱᱚᱣᱟ ᱨᱮᱱᱟᱜ ᱢᱟᱱᱮ ᱫᱤᱥ ᱟᱨ ᱦᱩᱫᱤᱥ ᱫᱚ ᱪᱮᱫ ᱠᱟᱱᱟ? ᱫᱤᱥ ᱟᱨ ᱦᱩᱫᱤᱥ ᱵᱚᱞᱛᱮ ᱱᱚᱣᱟ ᱫᱚ ᱟᱞᱮ ᱫᱚ ᱵᱟᱨᱭᱟ ᱢᱮᱱᱟᱜ ᱛᱟᱞᱮᱭᱟ ᱚᱵᱡᱮᱠᱴᱤᱵᱷ, ᱢᱟᱱᱮ ᱥᱳᱥᱟᱞ ᱮᱵᱚᱝ ᱥᱟᱭᱮᱱᱥ ᱱᱤᱭᱮ᱾ ᱥᱟᱭᱮᱱᱥ ᱢᱟᱱᱮ ᱦᱩᱭᱩᱜ ᱠᱟᱱᱟ ᱟᱞᱮ ᱡᱟᱦᱟᱸ ᱱᱚᱰᱮ ᱠᱚᱱᱯᱷᱟᱨᱮᱱᱥ ᱦᱩᱭᱩᱜ ᱠᱟᱱ ᱛᱟᱞᱮᱭᱟ, ᱥᱳᱥᱟᱞ ᱮᱣᱟᱨᱱᱮᱥ ᱱᱤᱭᱮ ᱟᱵᱚᱣᱟᱜ ᱰᱟᱠᱛᱟᱨ ᱠᱚᱢᱤᱩᱱᱤᱴᱤ ᱥᱮ ᱡᱟᱦᱟᱸᱭ, ᱛᱟᱨᱯᱚᱨᱮ ᱮᱰᱩᱠᱮᱥᱚᱱᱟᱞ ᱯᱟᱨᱯᱟᱥ ᱛᱮ, ᱱᱚᱣᱟ ᱠᱚ ᱢᱤᱫᱴᱟᱝ ᱩᱫᱽᱫᱮᱥᱥᱚ ᱠᱟᱛᱮ ᱟᱞᱮ ᱱᱚᱰᱮ ᱠᱚᱱᱯᱷᱟᱨᱮᱱᱥ ᱞᱮ ᱠᱚᱨᱟᱣᱮᱫᱼᱟ᱾ ᱟᱨ ᱚᱱᱟ ᱥᱟᱶᱛᱮ ᱟᱞᱮᱭᱟᱜ ᱱᱤᱡᱮᱨᱟᱜ ᱢᱤᱫᱴᱟᱝ ᱧᱮᱞ ᱧᱮᱯᱮᱞ ᱟᱹᱰᱤ ᱫᱤᱱ ᱵᱟᱝ ᱦᱩᱭ ᱠᱟᱱᱟ, ᱚᱱᱟ ᱠᱚ ᱱᱤᱭᱮ ᱢᱤᱫᱴᱟᱝ ᱯᱨᱳᱜᱨᱟᱢ ᱞᱮ ᱠᱚᱨᱟᱣᱮᱫᱼᱟ᱾ ᱟᱪᱪᱷᱟ, ᱱᱚᱣᱟ ᱠᱚᱱᱯᱷᱟᱨᱮᱱᱥ ᱨᱮᱫᱚ ᱚᱠᱟ ᱠᱚᱨᱮᱱ ᱰᱟᱠᱛᱟᱨ ᱠᱚᱠᱚ ᱦᱮᱡ ᱟᱠᱟᱱᱟ? ᱡᱟᱦᱟᱸᱭ ᱰᱟᱠᱛᱟᱨ ᱠᱚ ᱯᱟᱲᱦᱟᱜ ᱠᱟᱱᱟ, ᱚᱱᱠᱟᱱ ᱯᱟᱹᱴᱷᱩᱣᱟᱹ ᱢᱟᱹᱭ ᱵᱟᱹᱵᱩ ᱦᱚᱸ ᱠᱤ ᱢᱮᱱᱟᱜ ᱠᱚᱣᱟ? ᱦᱮᱸ, ᱟᱞᱮ ᱫᱚ ᱮᱠᱫᱚᱢ ᱡᱟᱦᱟᱸᱭ ᱰᱟᱠᱛᱟᱨ ᱠᱚ ᱵᱚᱞᱚ ᱟᱠᱟᱱᱟ ᱯᱷᱟᱥᱴ ᱤᱭᱟᱨ ᱨᱮ, ᱚᱠᱟ ᱠᱷᱚᱱ ᱮᱠᱫᱚᱢ ᱡᱟᱦᱟᱸᱭ ᱥᱤᱱᱤᱭᱟᱨ ᱰᱟᱠᱛᱟᱨ, ᱚᱞ ᱳᱵᱷᱟᱨ ᱟᱞᱮ ᱳᱭᱮᱥᱴ ᱵᱮᱝᱜᱚᱞ ᱠᱷᱚᱱ ᱡᱚᱛᱚ ᱦᱚᱲ ᱠᱚ ᱥᱮᱞᱮᱫ ᱟᱠᱟᱱᱟ᱾ ᱦᱮᱸ᱾ ᱱᱚᱜᱼᱚᱭ ᱡᱮ ᱰᱟᱠᱛᱟᱨ ᱟᱯᱮ ᱱᱚᱣᱟ ᱮᱥᱳᱥᱤᱭᱮᱥᱚᱱ ᱢᱮᱱᱟᱜ ᱛᱟᱯᱮᱭᱟ, ᱟᱵᱚ ᱫᱚ ᱟᱹᱰᱤ ᱨᱮᱸᱜᱮᱡ ᱱᱟᱪᱟᱨ ᱥᱟᱶᱛᱟ ᱠᱟᱱ ᱛᱟᱵᱚᱱᱟ, ᱟᱵᱚᱣᱟᱜ ᱥᱟᱶᱛᱟ ᱞᱟᱹᱜᱤᱫ ᱟᱯᱮ ᱪᱮᱫ ᱫᱤᱥ ᱦᱩᱫᱤᱥᱮᱫ ᱛᱟᱵᱚᱱᱟ ᱯᱮ? ᱟᱞᱮ ᱱᱚᱣᱟ ᱥᱟᱶᱛᱟ ᱞᱟᱹᱜᱤᱫ ᱛᱮ ᱵᱤᱵᱷᱤᱱᱱᱚ ᱵᱨᱟᱧᱪ ᱢᱮᱱᱟᱜ ᱛᱟᱞᱮᱭᱟ, ᱡᱮᱢᱚᱱ ᱯᱩᱨᱩᱞᱤᱭᱟ ᱵᱨᱟᱧᱪ, ᱵᱟᱸᱠᱩᱲᱟ ᱵᱨᱟᱧᱪ, ᱠᱳᱞᱠᱟᱛᱟ ᱵᱨᱟᱧᱪ᱾ ᱵᱨᱟᱧᱪ ᱯᱟᱦᱴᱟ ᱠᱷᱚᱱ ᱢᱮᱰᱤᱠᱮᱞ ᱠᱮᱢᱯ ᱠᱚᱞᱮ ᱠᱚᱨᱟᱣᱟ, ᱮᱣᱟᱨᱱᱮᱥ ᱠᱮᱢᱯ ᱠᱚᱞᱮ ᱠᱚᱨᱟᱣᱟ, ᱵᱤᱵᱷᱤᱱᱱᱚ ᱡᱟᱦᱟᱸ ᱟᱵᱚ ᱥᱟᱱᱛᱟᱲ ᱠᱚᱣᱟᱜ ᱯᱨᱳᱜᱨᱟᱢ ᱠᱚ ᱦᱩᱭᱩᱜᱼᱟ, ᱡᱮᱢᱚᱱ ᱯᱟᱛᱟ ᱯᱚᱨᱚᱵᱽ ᱠᱚ ᱦᱩᱭᱩᱜᱼᱟ, ᱚᱸᱰᱮ ᱠᱚ ᱟᱞᱮ ᱞᱤᱯᱷᱞᱮᱴ ᱠᱚᱞᱮ ᱵᱤᱞᱤᱭᱟ, ᱦᱚᱲ ᱢᱮᱰᱤᱠᱮᱞ ᱠᱮᱢᱯ ᱥᱟᱦᱟᱡᱽᱡᱚ ᱞᱮ ᱮᱢᱟ ᱠᱚᱣᱟ᱾ ᱟᱞᱮ ᱥᱳᱥᱟᱞ ᱮᱣᱟᱨᱱᱮᱥ ᱪᱮᱫ ᱞᱮᱠᱟᱛᱮ ᱦᱩᱭᱩᱜ ᱢᱟ, ᱟᱵᱚ ᱟᱹᱰᱤ ᱨᱚᱠᱚᱢ ᱵᱚᱸᱜᱟ ᱯᱩᱛᱷᱤ ᱠᱚ ᱢᱮᱱᱟᱜᱼᱟ ᱛᱚ, ᱚᱱᱟ ᱦᱤᱥᱟᱹᱵ ᱛᱮ ᱟᱞᱮ ᱡᱚᱛᱚ ᱴᱩᱠᱩ ᱞᱮ ᱫᱟᱲᱮᱭᱟᱜᱼᱟ ᱞᱮ ᱠᱚᱨᱟᱣᱟ᱾ ᱛᱮᱦᱮᱧ ᱛᱟᱦᱮᱸ ᱛᱤᱱᱟᱹᱜ ᱜᱟᱱ ᱢᱟᱱᱛᱮ ᱠᱚᱠᱚ ᱥᱮᱞᱮᱫ ᱟᱠᱟᱱᱟ ᱱᱚᱰᱮ? ᱢᱚᱴᱟᱢᱩᱴᱤ ᱟᱞᱮ ᱡᱟ ᱦᱤᱥᱟᱹᱵ ᱞᱮ ᱧᱮᱞ ᱠᱮᱜᱼᱟ, ᱮᱵᱟᱨᱮ ᱢᱚᱴᱟᱢᱩᱴᱤ 350 ᱠᱷᱚᱱ 400 ᱢᱚᱴᱟᱢᱩᱴᱤ ᱰᱮᱞᱤᱜᱮᱴ ᱢᱟᱱᱮ ᱡᱚᱛᱚ ᱠᱚᱛᱮ ᱞᱮ ᱦᱮᱡ ᱟᱠᱟᱱᱟ᱾ ᱟᱪᱪᱷᱟ, ᱩᱱᱠᱩᱣᱟᱜ ᱜᱮ ᱛᱮᱦᱮᱧ ᱱᱚᱰᱮ ᱛᱟᱦᱮᱸ ᱨᱮᱱᱟᱜ ᱦᱚᱸ ᱵᱮᱵᱚᱥᱛᱷᱟ ᱢᱮᱱᱟᱜᱼᱟ? ᱦᱮᱸ, ᱱᱚᱰᱮ ᱟᱞᱮ ᱛᱟᱦᱮᱸ ᱨᱮᱱᱟᱜ ᱵᱮᱵᱚᱥᱛᱷᱟ ᱢᱮᱱᱟᱜᱼᱟ᱾ ᱟᱪᱪᱷᱟ, ᱱᱚᱝᱠᱟ ᱪᱮᱠᱟ ᱯᱮ ᱩᱭᱦᱟᱹᱨ ᱵᱷᱟᱵᱽᱱᱟ ᱠᱮᱫᱟ ᱡᱮ ᱱᱚᱝᱠᱟ ᱠᱚᱱᱯᱷᱟᱨᱮᱱᱥ ᱵᱚᱱ ᱠᱚᱨᱟᱣᱟ ᱟᱵᱚ ᱦᱚᱸ? ᱪᱮᱫᱟᱜ ᱯᱮ ᱩᱭᱦᱟᱹᱨ ᱵᱷᱟᱵᱽᱱᱟ ᱠᱮᱫᱟ ᱱᱚᱝᱠᱟ ᱠᱚᱱᱯᱷᱟᱨᱮᱱᱥ ᱟᱵᱚ ᱠᱚᱨᱟᱣ ᱦᱩᱭᱩᱜᱼᱟ? ᱯᱨᱚᱛᱷᱚᱢ ᱯᱳᱭᱞᱳ ᱠᱟᱛᱷᱟ ᱦᱩᱭᱩᱜ ᱠᱟᱱᱟ, ᱟᱹᱰᱤ ᱞᱟᱦᱟᱛᱮ ᱟᱞᱮ ᱞᱮ ᱧᱮᱞ ᱟᱠᱟᱫᱼᱟ ᱡᱮ ᱟᱵᱚ ᱥᱟᱱᱛᱟᱲ ᱜᱤᱫᱽᱨᱟᱹ ᱡᱟᱦᱟᱸᱭ ᱠᱚ ᱵᱟᱦᱨᱮ ᱠᱷᱚᱱ ᱠᱚ ᱦᱤᱡᱩᱜ ᱠᱟᱱᱟ, ᱵᱟᱠᱚ ᱴᱷᱤᱠᱟᱹᱭᱟ ᱚᱠᱟ ᱠᱚᱨᱮ, ᱚᱱᱟ ᱫᱚ ᱥᱴᱩᱰᱮᱱᱴ ᱞᱟᱭᱤᱯᱷ ᱠᱷᱚᱱ ᱟᱞᱮ ᱞᱮ ᱧᱮᱞ ᱟᱠᱟᱫᱼᱟ᱾ ᱟᱪᱪᱷᱟ᱾ ᱵᱟᱦᱨᱮ ᱠᱳᱞᱠᱟᱛᱟ ᱠᱷᱚᱱ ᱠᱚ ᱦᱮᱡ ᱮᱱᱟ, ᱵᱟᱠᱚ ᱴᱷᱤᱠᱟᱹ ᱫᱟᱲᱮᱭᱟᱜ ᱠᱟᱱᱟ ᱚᱠᱟ ᱠᱚᱨᱮ ᱵᱚᱱ ᱪᱟᱞᱟᱜᱼᱟ᱾ ᱦᱮᱸ᱾ ᱩᱱ ᱥᱚᱢᱚᱭ ᱟᱞᱮ ᱨᱮᱱ ᱥᱤᱱᱤᱭᱟᱨ ᱫᱟᱫᱟ ᱛᱟᱠᱚ ᱩᱭᱦᱟᱹᱨ ᱪᱤᱱᱛᱟᱹ ᱵᱷᱟᱵᱽᱱᱟ ᱠᱮᱫᱟ ᱡᱮ ᱢᱤᱫᱴᱟᱝ ᱟᱵᱚ ᱱᱚᱝᱠᱟ ᱮᱥᱳᱥᱤᱭᱮᱥᱚᱱ ᱵᱮᱱᱟᱣ ᱞᱟᱹᱠᱛᱤ ᱠᱟᱱᱟ, ᱡᱟᱛᱮ ᱱᱩᱠᱩ ᱜᱤᱫᱽᱨᱟᱹ ᱵᱟᱹᱵᱩ ᱠᱚ ᱚᱥᱩᱵᱤᱫᱷᱟ ᱵᱟᱝ ᱦᱩᱭᱩᱜ᱾ ᱛᱚ ᱟᱥᱛᱮ ᱟᱥᱛᱮ ᱟᱞᱮᱭᱟᱜ ᱮᱥᱳᱥᱤᱭᱮᱥᱚᱱ ᱵᱟᱲᱦᱟᱣ ᱮᱱᱟ, ᱰᱚᱠᱴᱚᱨ ᱠᱚ ᱡᱟᱦᱟᱸ ᱠᱚ ᱯᱟᱥ ᱟᱣᱩᱴ ᱮᱱᱟ, ᱟᱞᱮ ᱟᱫᱚ ᱟᱞᱮ ᱤᱭᱩᱱᱟᱭᱴᱮᱰ ᱛᱟᱦᱮᱱ ᱞᱟᱹᱜᱤᱫ ᱛᱮ ᱢᱤᱫᱴᱟᱝ ᱮᱥᱳᱥᱤᱭᱮᱥᱚᱱ ᱞᱮ ᱵᱮᱱᱟᱣ᱾ ᱟᱪᱪᱷᱟ, ᱟᱵᱚ ᱱᱚᱝᱠᱟ ᱟᱹᱰᱤ ᱜᱟᱱ ᱵᱷᱟᱹᱜᱤ ᱥᱴᱩᱰᱮᱱᱴ ᱢᱮᱱᱟᱜ ᱠᱚ ᱛᱟᱵᱚᱱᱟ, ᱡᱟᱦᱟᱸᱭ ᱰᱟᱠᱛᱟᱨ ᱠᱚᱠᱚ ᱯᱟᱲᱦᱟᱣ ᱫᱟᱲᱮᱭᱟᱜᱼᱟ, ᱤᱧᱡᱤᱱᱤᱭᱟᱨ ᱠᱚᱠᱚ ᱯᱟᱲᱦᱟᱣ ᱫᱟᱲᱮᱭᱟᱜᱼᱟ, ᱢᱮᱱᱠᱷᱟᱱ ᱠᱟᱹᱣᱰᱤ ᱟᱹᱨᱤ ᱩᱱᱠᱩᱣᱟᱜ ᱵᱟᱝ ᱠᱮᱴᱮᱡ ᱦᱚᱛᱮ ᱵᱟᱠᱚ ᱯᱟᱲᱦᱟᱣ ᱫᱟᱲᱮᱭᱟᱜᱼᱟ᱾ ᱩᱱᱠᱩ ᱞᱟᱹᱜᱤᱫ ᱟᱯᱮ ᱡᱟᱦᱟᱸ ᱜᱚᱲᱚ ᱥᱚᱯᱚᱦᱚᱫ ᱨᱮᱱᱟᱜ ᱠᱟᱛᱷᱟ ᱠᱚᱯᱮ ᱪᱤᱱᱛᱟᱹ ᱵᱷᱟᱵᱽᱱᱟᱭᱮᱫ ᱛᱟᱵᱚᱱᱟ? ᱦᱮᱸ, ᱩᱱᱠᱩ ᱞᱟᱹᱜᱤᱫ ᱟᱞᱮᱭᱟᱜ ᱜᱚᱲᱚ ᱥᱚᱯᱚᱦᱚᱫ ᱨᱮᱱᱟᱜ ᱢᱤᱫᱴᱟᱝ ᱢᱮᱱᱟᱜ ᱛᱟᱞᱮᱭᱟ ᱯᱷᱟᱱᱰ, ᱮᱢᱟᱨᱡᱮᱱᱥᱤ ᱯᱷᱟᱱᱰ ᱦᱤᱥᱟᱹᱵ ᱛᱮ᱾ ᱟᱫᱚ ᱚᱱᱟ ᱞᱟᱹᱜᱤᱫ ᱛᱮ ᱡᱟᱦᱟᱸᱭ ᱠᱚ ᱵᱟᱠᱚ ᱫᱟᱲᱮᱭᱟᱜ ᱠᱟᱱᱟ, ᱩᱱᱠᱩ ᱟᱞᱮ ᱴᱷᱮᱱ ᱠᱚ ᱱᱮᱦᱚᱨᱟ᱾ ᱟᱫᱚ ᱟᱞᱮ ᱩᱱᱠᱩᱣᱟᱜ ᱚᱵᱚᱥᱛᱷᱟ ᱧᱮᱞ ᱠᱟᱛᱮ ᱟᱞᱮ ᱯᱟᱦᱴᱟ ᱠᱷᱚᱱ ᱡᱚᱛᱚ ᱴᱩᱠᱩ ᱞᱮ ᱫᱟᱲᱮᱭᱟᱜᱼᱟ ᱠᱚᱨᱟᱣ ᱟᱞᱮ, ᱮᱵᱚᱝ ᱠᱚᱨᱟᱣ ᱦᱩᱭ ᱠᱟᱱᱟ ᱮᱵᱚᱝ ᱵᱷᱚᱵᱤᱥᱥᱚᱛ ᱨᱮᱦᱚᱸ ᱞᱮ ᱱᱚᱣᱟ ᱠᱚᱞᱮ ᱠᱚᱨᱟᱣ ᱤᱫᱤᱭᱟ᱾ ᱢᱟ ᱜᱚᱢᱠᱮ, ᱟᱞᱮ ᱯᱟᱦᱴᱟ ᱠᱷᱚᱱ ᱡᱚᱦᱟᱨ ᱜᱮ᱾ Chewing the food, it helps in phonetics and creating clear speech. It supports the cheek and lip that forms a normal facial appearance and create a beautiful smile. It maintains the dimension of the maxillary and mandibular arch, and it contributes the growth of maxilla and the mandible. It also maintains the harmony of stomatognathic system. So loss of any tooth, whether it is deciduous or permanent, it will cause malocclusion and TMJ disorder. TMJ disorder like pain and clicking while we open and close the mouth. So what will happen if we don't maintain a good oral hygiene? I segregate under two categories. That is, first is local effect and second one is my systemic effect. Under local effect, it will cause tooth cavities, plaque accumulation, pulpitis, abscess, gingivitis, and periodontitis. Under second WBADA যদি এখানে অনেক ক্যাম্প করে, অনেক ইয়ে করে, তো মানে পঞ্চায়েতের সঙ্গে বা গভর্নমেন্ট সেক্টরের সঙ্গেও আর কি। আমাদের যেমন এখন অনেক বিএমওএইচ আছে, অনেক সিএমওএইচ আছে, তাদের সঙ্গে কথা বলে গভর্নমেন্ট ফেসিলিটিকে ইনক্লুড করে আমরা যদি ছোট ছোট একটা ক্যাম্প করতে পারি, তাহলে এই যে হেলথ অ্যাওয়ারনেস প্রোগ্রাম করলে যে হেলথ মানে প্রিভেন্টিভ যে ডিজিজগুলো আর কি, সেগুলো শুধু ম্যাটারনাল ডেথ শুধু কমাতে পারবো না, শুধু বাকি ডিজিজগুলো আমরা কিন্তু আমরা কমাতে পারবো আর কি। আর একটা জিনিস হচ্ছে, একটা মাদার যে প্রেগনেন্সি, ওই যে এই এখান থেকেই চলে আসছে, কনসিভ করে গেল, শাশুড়ি মা বা মা খেতে দিচ্ছে না বাচ্চা, তাদের বউকে বা বৌমাকে বা মেয়েকে আর কি। কেন? ওষুধগুলো মানে আয়রন ফলিক অ্যাসিডও খেতে দেয় না, ভালো খাবার দেয় না, পুষ্টি খাবার, পুষ্টিকর দেয় না। কেন? বাচ্চা বড় হয়ে যাবে, তো সিজার করতে হবে। এই যে এই মিথগুলো হচ্ছে ভাঙতে হবে আর কি। নাহলে যে আইইউডিআর বেবি হবে, পিআইএইচ হবে, মানে প্রেগনেন্সি যে বাকি কমপ্লিকেশন যেগুলো হবে, এই কমপ্লিকেশন ᱜᱚᱢᱠᱮ ᱵᱚᱱ ᱧᱟᱢ ᱠᱟᱫᱮᱭᱟ᱾ ᱛᱮᱦᱮᱧ ᱫᱚ ᱯᱚᱪᱷᱤᱢ ᱵᱟᱝᱞᱟ ᱯᱚᱱᱚᱛ ᱥᱟᱱᱛᱟᱲᱤ ᱰᱟᱠᱛᱟᱨ ᱮᱥᱳᱥᱤᱭᱮᱥᱚᱱ ᱠᱚᱣᱟᱜ ᱢᱤᱫᱴᱟᱝ ᱦᱮᱞᱢᱮᱞ ᱦᱩᱭ ᱞᱮᱱᱟ᱾ ᱚᱱᱟ ᱦᱮᱞᱢᱮᱞ ᱨᱮ ᱱᱩᱭ ᱰᱟᱠᱛᱟᱨ ᱜᱚᱢᱠᱮ ᱵᱚᱱ ᱧᱟᱢ ᱠᱟᱫᱮᱭᱟ᱾ ᱜᱚᱢᱠᱮ, ᱟᱢᱟᱜ ᱧᱩᱛᱩᱢ ᱫᱚ ᱪᱮᱫ? ᱰᱚᱠᱴᱚᱨ ᱪᱤᱨᱚᱧᱡᱤᱵ ᱢᱩᱨᱢᱩ᱾ ᱟᱪᱪᱷᱟ ᱜᱚᱢᱠᱮ, ᱟᱢᱟᱜ ᱞᱟᱹᱭ ᱞᱮᱢ, ᱟᱢᱟᱜ ᱚᱲᱟᱜ ᱫᱚ ᱚᱠᱟᱨᱮ ᱠᱟᱱᱟ? ᱮᱠᱪᱩᱭᱮᱞᱤ ᱤᱧᱟᱹᱜ ᱚᱲᱟᱜ ᱫᱚ ᱚᱱᱟ ᱯᱟᱛᱨᱚ ᱥᱟᱭᱮᱨ, ᱡᱟᱦᱟᱸ ᱫᱚ ᱵᱟᱸᱠᱩᱲᱟ ᱡᱮᱞᱟ ᱠᱟᱱᱟ᱾ ᱟᱪᱪᱷᱟ᱾ ᱟᱫᱚ ᱱᱚᱰᱮ ᱛᱟᱦᱮᱱ ᱠᱟᱹᱱᱟᱹᱧ ᱤᱧ ᱫᱚ ᱵᱮᱦᱟᱞᱟ ᱨᱮ᱾ ᱟᱪᱪᱷᱟ᱾ ᱠᱟᱹᱢᱤᱭᱟᱹᱧ ᱤᱧ ᱫᱚ ᱰᱟᱭᱢᱚᱱᱰ ᱦᱟᱨᱵᱟᱨ ᱢᱮᱰᱤᱠᱮᱞ ᱠᱚᱞᱮᱡᱽ ᱨᱮᱱ ᱮᱥᱤᱥᱴᱮᱱᱴ ᱯᱨᱚᱯᱷᱮᱥᱚᱨ ᱨᱮᱰᱤᱭᱳᱞᱚᱡᱤ᱾ ᱟᱪᱪᱷᱟ, ᱛᱟᱦᱚᱞᱮ ᱟᱢ ᱫᱚ ᱥᱮᱪᱮᱫ ᱟᱨ ᱜᱤᱫᱽᱨᱟᱹ ᱠᱚᱢ ᱛᱮᱭᱟᱨ ᱠᱚ ᱛᱟᱵᱚᱱᱟ, ᱢᱟᱱᱮ ᱡᱟᱦᱟᱸᱭ ᱠᱚ ᱢᱮᱰᱤᱠᱮᱞ ᱠᱚ ᱯᱟᱲᱦᱟᱜ ᱠᱟᱱᱟ᱾ ᱦᱮᱸ, ᱟᱞᱮᱭᱟᱜ ᱫᱚ ᱦᱩᱭᱩᱜ ᱠᱟᱱᱟ ᱵᱮᱥᱤᱠᱟᱞᱤ ᱤᱢᱮᱡᱤᱝ ᱮᱱᱰ ᱤᱱᱵᱷᱮᱥᱴᱤᱜᱮᱥᱚᱱ ᱨᱮᱱᱟᱜ ᱯᱟᱨᱴ ᱠᱟᱱ ᱛᱟᱞᱮᱭᱟ᱾ ᱦᱮᱸ᱾ ᱟᱞᱮ ᱫᱚ ᱵᱤᱥᱮᱥ ᱠᱚᱨᱮ ᱨᱮᱰᱤᱭᱳᱞᱚᱡᱤ ᱡᱟᱦᱟᱸ ᱠᱟᱱᱟ, ᱱᱚᱣᱟ ᱫᱚ ᱦᱩᱭᱩᱜ ᱠᱟᱱᱟ ᱢᱤᱫᱴᱟᱝ ᱟᱹᱰᱤ ᱩᱛᱱᱟᱹᱣ, ᱟᱹᱰᱤ ᱮᱰᱵᱷᱟᱱᱥ ᱴᱮᱠᱱᱳᱞᱚᱡᱤ ᱠᱟᱱᱟ᱾ ᱚᱱᱟᱨᱮ ᱮᱥᱤᱥᱴᱮᱱᱴ ᱯᱨᱚᱯᱷᱮᱥᱚᱨ ᱢᱤᱱᱟᱹᱧᱟ᱾ ᱛᱚ ᱱᱚᱣᱟ ᱨᱮ ᱟᱞᱮ ᱟᱞᱴᱨᱟᱥᱟᱣᱩᱱᱰ, ᱥᱤᱴᱤ ᱥᱠᱮᱱ, ᱮᱢᱟᱨᱟᱭ ᱠᱷᱚᱱ ᱟᱨᱟᱢᱵᱷᱚ ᱠᱟᱛᱮ HSG, ᱟᱨᱚ ᱥᱯᱮᱥᱟᱞ ᱴᱮᱥᱴ ᱠᱚ ᱡᱟᱦᱟᱸ ᱠᱚ ᱢᱮᱱᱟᱜ, ᱚᱱᱟ ᱠᱚ ᱡᱚᱛᱚ ᱠᱚ, CT, PET CT, including FNAC, biopsy, ᱱᱚᱣᱟ ᱠᱚᱦᱚᱸ ᱡᱟᱦᱟᱸ ᱡᱟᱦᱟᱸ ᱥᱤᱴᱤ ᱜᱟᱭᱰᱮᱰ ᱮᱵᱚᱝ ᱮᱢᱟᱨ ᱜᱟᱭᱰᱮᱰ ᱠᱚᱨᱟᱣ, ᱤᱭᱩᱮᱥᱡᱤ ᱜᱟᱭᱰᱮᱰ ᱠᱚᱨᱟᱣ ᱦᱩᱭᱩᱜ ᱠᱟᱱᱟ, ᱚᱱᱟ ᱠᱚ ᱡᱚᱛᱚ ᱦᱩᱭᱩᱜ ᱠᱟᱱᱟ ᱚᱱᱟ ᱟᱫᱷᱩᱱᱤᱠ ᱯᱚᱫᱽᱫᱷᱚᱛᱤ ᱨᱮᱱᱟᱜ ᱡᱟᱦᱟᱸ ᱢᱮᱱᱟᱜᱼᱟ ᱴᱨᱤᱴᱢᱮᱱᱴ ᱠᱚ, ᱚᱱᱟ ᱡᱚᱛᱚ ᱟᱞᱮ ᱜᱮᱞᱮ ᱦᱚᱪᱪᱷᱮ ᱠᱚᱨᱟᱣᱟ᱾ ᱟᱪᱪᱷᱟ, ᱱᱚᱣᱟ ᱜᱟᱶᱛᱟ ᱛᱤᱥ ᱯᱮ ᱵᱮᱱᱟᱣ ᱟᱠᱟᱫ ᱛᱟᱵᱚᱱᱟ? ᱟᱫᱚ ᱱᱚᱣᱟ ᱜᱟᱶᱛᱟ ᱫᱚ ᱟᱞᱮᱭᱟᱜ ᱢᱤᱫᱴᱟᱝ ᱯᱚᱥᱪᱤᱢ ᱵᱟᱝᱞᱟ ᱵᱮᱯᱤ ᱡᱟᱦᱟᱸᱭ ᱟᱵᱚ ᱟᱹᱫᱤᱵᱟᱹᱥᱤ ᱰᱚᱠᱴᱚᱨ ᱢᱮᱱᱟᱜ ᱠᱚ, ᱱᱩᱠᱩ ᱠᱚ ᱢᱤᱫ ᱛᱮ ᱱᱚᱣᱟ ᱜᱟᱶᱛᱟ ᱫᱚ ᱵᱮᱱᱟᱣ ᱟᱠᱟᱱᱟ᱾ ᱵᱮᱱᱟᱣ ᱟᱠᱟᱱᱟ ᱟᱹᱰᱤ ᱞᱟᱦᱟ, 1981 ᱞᱮᱠᱟ ᱵᱮᱱᱟᱣ ᱟᱠᱟᱱᱟ᱾ ᱠᱤᱱᱛᱩ ᱟᱫᱚ ᱰᱟᱠᱛᱟᱨ ᱠᱚᱣᱟᱜ ᱫᱚ ᱦᱩᱭᱩᱜ ᱠᱟᱱᱟ ᱡᱟᱦᱟᱸ, ᱢᱟᱱᱮ, ᱥᱴᱩᱰᱮᱱᱴᱥ ᱠᱚ ᱞᱟᱹᱜᱤᱫ ᱛᱮ ᱵᱮᱱᱟᱣ ᱞᱮᱱᱟ ᱢᱤᱫ ᱪᱷᱚᱴ ᱫᱚ, ᱢᱮᱰᱤᱠᱳᱥ ᱦᱤᱥᱟᱹᱵ ᱛᱮ᱾ ᱯᱚᱨᱮ ᱱᱟᱣᱟ ᱜᱟᱨ ᱛᱮ 1999, 2000 ᱥᱟᱞ ᱨᱮ WB ᱟᱰᱟ, ᱳᱭᱮᱥᱴ ᱵᱮᱝᱜᱚᱞ ᱟᱹᱫᱤᱵᱟᱹᱥᱤ ᱰᱚᱠᱴᱚᱨ ᱮᱥᱳᱥᱤᱭᱮᱥᱚᱱ ᱛᱮᱭᱟᱨ ᱮᱱᱟ᱾ ᱛᱚ ᱟᱫᱚ ᱜᱟᱶᱛᱟ ᱛᱟᱞᱟᱛᱮ ᱪᱮᱫ ᱠᱚᱯᱮ ᱠᱟᱹᱢᱤᱭᱮᱫ ᱛᱟᱵᱚᱱᱟ? ᱠᱟᱹᱢᱤ ᱫᱚ ᱦᱩᱭᱩᱜ ᱠᱟᱱᱟ, ᱱᱚᱣᱟ ᱨᱮ ᱡᱮᱢᱚᱱ ᱢᱮᱱᱟᱜᱼᱟ ᱟᱹᱰᱤ ᱨᱚᱠᱚᱢ ᱵᱷᱟᱜᱽ᱾ ᱢᱤᱫ ᱨᱚᱠᱚᱢ ᱫᱚ ᱢᱮᱱᱟᱜᱼᱟ ᱡᱟᱦᱟᱸ ᱫᱚ ᱢᱮᱰᱤᱠᱮᱞ ᱠᱚᱞᱮᱡᱽ ᱠᱚᱨᱮ ᱯᱟᱲᱦᱟᱣ ᱜᱤᱫᱽᱨᱟᱹ ᱠᱚ, ᱟᱵᱚᱨᱮᱱ ᱜᱤᱫᱽᱨᱟᱹ ᱠᱚᱦᱚᱸ ᱢᱮᱫ ᱞᱩᱛᱩᱨ ᱛᱮ ᱧᱮᱞ, ᱩᱱᱠᱩᱣᱟᱜ ᱥᱮᱢᱤᱱᱟᱨ ᱮᱨᱮᱧᱡᱽ, ᱩᱱᱠᱩᱣᱟᱜ ᱞᱟᱹᱜᱤᱫ ᱛᱮ ᱥᱯᱮᱥᱟᱞ ᱠᱞᱟᱥ ᱠᱚᱨᱟᱣ, ᱥᱟᱶ ᱥᱟᱶᱛᱮ ᱥᱟᱶᱛᱟ ᱨᱮᱱᱟᱜ ᱠᱟᱹᱢᱤ᱾ ᱥᱟᱶᱛᱟ ᱨᱮᱱᱟᱜ ᱠᱟᱹᱢᱤ ᱢᱮᱱᱠᱷᱟᱱ ᱪᱮᱫ ᱞᱮᱠᱟ, ᱟᱵᱚᱣᱟᱜ ᱡᱟᱦᱟᱸ ᱞᱮᱠᱟᱱᱟᱜ ᱡᱟ ᱢᱮᱰᱤᱠᱮᱞ ᱠᱮᱢᱯ ᱠᱚ ᱦᱩᱭᱩᱜ ᱠᱟᱱ ᱵᱤᱵᱷᱤᱱᱱᱚ ᱡᱟᱭᱜᱟ ᱨᱮ, ᱱᱚᱣᱟ ᱠᱚ ᱟᱞᱮ ᱞᱮ ᱠᱚᱨᱟᱣ ᱮᱫᱟ ᱟᱹᱰᱤ ᱯᱚᱥᱪᱤᱢ ᱵᱟᱝᱞᱟ ᱵᱮᱯᱤ ᱜᱮ᱾ ᱥᱟᱶᱛᱮ ᱡᱟᱦᱟᱸ ᱨᱮ ᱰᱟᱹᱱ ᱰᱟᱹᱯᱟᱹᱱ ᱱᱚᱝᱠᱟ ᱠᱚ ᱠᱷᱟᱹᱯᱟᱹᱨᱤ ᱛᱟᱯᱟᱢᱚᱜ ᱠᱟᱱᱟ, ᱱᱚᱣᱟ ᱠᱚ ᱡᱟᱭᱜᱟ ᱨᱮ ᱟᱞᱮ ᱥᱯᱮᱥᱟᱞ ᱵᱷᱟᱵᱽᱛᱮ ᱱᱚᱡᱚᱨ ᱮᱢ ᱠᱟᱛᱮ ᱡᱮᱞᱟ ᱯᱨᱚᱥᱟᱥᱚᱱ ᱠᱚ ᱟᱛᱮᱫ ᱥᱟᱶᱛᱮ ᱢᱤᱫᱛᱮ ᱦᱩᱭᱩᱜ ᱠᱟᱱᱟ ᱚᱱᱟ ᱠᱚ ᱡᱟᱭᱜᱟ ᱨᱮ ᱢᱮᱰᱤᱠᱮᱞ ᱠᱮᱢᱯ ᱛᱮᱭᱟᱨ ᱨᱮᱱᱟᱜ ᱞᱮ ᱪᱮᱥᱴᱟᱭᱮᱫᱟ᱾ ᱱᱚᱝᱠᱟ ᱟᱞᱮ ᱞᱮ ᱠᱚᱨᱟᱣ ᱵᱟᱲᱟ ᱟᱠᱟᱫᱟ ᱯᱩᱨᱩᱞᱤᱭᱟᱹ ᱰᱤᱥᱴᱨᱤᱠᱴ ᱨᱮ, ᱱᱚᱰᱮ ᱢᱤᱫᱴᱟᱝ ᱦᱚᱨᱤᱯᱟᱞ ᱨᱮ ᱵᱟᱨᱭᱟ ᱚᱱᱟ ᱡᱟᱭᱜᱟ ᱨᱮ ᱟᱞᱮ ᱞᱮ ᱠᱚᱨᱟᱣ ᱵᱟᱲᱟ ᱟᱠᱟᱫᱟ᱾ ᱟᱪᱪᱷᱟ, ᱱᱚᱣᱟ ᱦᱮᱞᱢᱮᱞ ᱨᱮ ᱛᱮᱦᱮᱧ, ᱢᱟᱱᱮ ᱛᱮᱦᱮᱧ ᱛᱤᱱᱟᱹᱜ ᱜᱟᱱ ᱰᱟᱠᱛᱟᱨ ᱠᱚ ᱥᱮᱞᱮᱫ ᱞᱮᱱᱟ? ᱟᱨ ᱯᱟᱹᱴᱷᱩᱣᱟᱹ ᱠᱚ, ᱠᱩᱲᱤ ᱜᱤᱫᱽᱨᱟᱹ ᱠᱚ? ᱦᱮᱸ, ᱰᱟᱠᱛᱟᱨ ᱠᱚ ᱟᱨ ᱯᱟᱹᱴᱷᱩᱣᱟᱹ ᱠᱚ ᱡᱚᱛᱚ ᱡᱩᱫᱤ ᱢᱤᱫ ᱠᱚᱣᱟ ᱵᱚᱱ, ᱛᱟᱦᱚᱞᱮ ᱞᱟᱹᱭ ᱜᱟᱱᱚᱜᱼᱟ ᱯᱨᱟᱭ 150, ᱢᱟᱱᱮ 150 ᱜᱟᱱ ᱛᱚ ᱥᱮᱴᱮᱨ ᱟᱠᱟᱱᱟ ᱠᱚ᱾ ᱥᱟᱶᱛᱮ ᱟᱪᱪᱷᱟ, ᱦᱟᱯᱮᱱ ᱫᱤᱱ ᱦᱚᱸ ᱱᱚᱝᱠᱟᱱ ᱟᱠᱷᱲᱟ ᱟᱨᱦᱚᱸ ᱯᱮ ᱥᱟᱯᱲᱟᱣᱟ? ᱱᱚᱝᱠᱟᱱ ᱟᱠᱷᱲᱟ ᱛᱟᱦᱮᱱ ᱜᱮᱭᱟ, ᱯᱨᱚᱛᱛᱮᱠ ᱥᱮᱨᱢᱟ ᱜᱮ ᱛᱟᱦᱮᱱ ᱛᱟᱞᱮᱭᱟ ᱱᱚᱣᱟ ᱟᱠᱷᱲᱟ ᱫᱚ᱾ ᱟᱫᱚ ᱚᱱᱟ ᱫᱚ ᱪᱮᱧᱡᱚᱜᱼᱟ᱾ ᱱᱤᱭᱟᱹ ᱵᱟᱨ ᱫᱚ ᱟᱞᱮᱭᱟᱜ ᱡᱟᱦᱟᱸ ᱠᱳᱞᱠᱟᱛᱟ ᱵᱨᱟᱧᱪ ᱯᱟᱦᱴᱟ ᱠᱷᱚᱱ ᱞᱮ ᱠᱚᱨᱟᱣ ᱞᱮᱫᱟ, ᱚᱱᱟ ᱫᱚ ᱟᱫᱚ ᱯᱚᱨᱮᱨ ᱵᱟᱨ ᱫᱚ ᱮᱴᱟᱜ ᱵᱨᱟᱧᱪ ᱠᱚ ᱠᱚᱨᱟᱣᱟ᱾ ᱞᱟᱹᱭᱟᱵᱚᱱ ᱢᱮ, ᱱᱤᱛᱚᱜ ᱫᱚ ᱟᱵᱚᱨᱮᱱ ᱜᱤᱫᱽᱨᱟᱹ ᱠᱚ ᱢᱮᱰᱤᱠᱮᱞ ᱞᱟᱭᱤᱱ ᱨᱮ ᱯᱟᱲᱦᱟᱜ ᱠᱚ ᱦᱤᱡᱩᱜ ᱠᱟᱱᱟ, ᱨᱮᱸᱜᱮᱡ ᱚᱨᱮᱡ ᱜᱤᱫᱽᱨᱟᱹ ᱠᱚ, ᱩᱱᱠᱩ ᱠᱚ ᱡᱟᱦᱟᱸᱭ ᱠᱚ ᱵᱟᱠᱚ ᱜᱚᱲᱚ ᱫᱟᱲᱮᱭᱟᱜ, ᱵᱟᱠᱚ ᱯᱟᱲᱦᱟᱣ ᱫᱟᱲᱮᱭᱟᱜ ᱠᱟᱱᱟ, ᱩᱱᱠᱩ ᱞᱟᱹᱜᱤᱫ ᱪᱮᱫ ᱠᱚ ᱜᱚᱲᱚ ᱥᱚᱯᱚᱦᱚᱫ ᱯᱮ ᱮᱢᱟ ᱠᱚᱣᱟ? ᱱᱚᱣᱟ ᱵᱟᱠᱷᱨᱟ ᱛᱮ ᱟᱞᱮᱭᱟᱜ ᱫᱤᱥ ᱦᱩᱫᱤᱥ ᱟᱹᱰᱤ ᱫᱤᱱ ᱠᱷᱚᱱ ᱢᱮᱱᱟᱜᱼᱟ᱾ ᱦᱮᱸ᱾ ᱱᱤᱭᱟᱹ ᱞᱟᱦᱟ ᱟᱞᱮ ᱯᱨᱟᱭ ᱯᱟᱸᱪ ᱪᱷᱚᱴᱤ ᱜᱟᱱ ᱱᱚᱝᱠᱟ ᱩᱫᱟᱦᱚᱨᱚᱱ ᱠᱚ ᱢᱮᱱᱟᱜᱼᱟ, ᱦᱮᱸ᱾ ᱡᱟᱦᱟᱸ ᱨᱮᱫᱚ ᱯᱟᱹᱴᱷᱩᱣᱟᱹ ᱠᱚᱲᱟ ᱠᱚ ᱠᱩᱲᱤ ᱠᱚ ᱢᱮᱰᱤᱠᱮᱞ ᱨᱮᱠᱚ ᱦᱤᱡᱩᱜ ᱠᱟᱱᱟ, ᱱᱩᱠᱩ ᱟᱞᱮ ᱮᱰᱩᱠᱮᱥᱚᱱ ᱨᱮᱱᱟᱜ ᱡᱤᱱᱤᱥ ᱯᱚᱛᱨᱚ ᱠᱚ, ᱡᱟᱦᱟᱸ ᱨᱮᱫᱚ ᱰᱟᱹᱱ ᱰᱟᱹᱯᱟᱹᱱ, ᱦᱟᱺᱰᱤ ᱯᱟᱹᱣᱨᱟᱹ ᱧᱩ, ᱴᱤᱭᱩᱵᱟᱨᱠᱩᱞᱳᱥᱤᱥ, ᱚᱱᱟ ᱠᱚ ᱵᱟᱠᱷᱨᱟ᱾ ᱱᱤᱛᱚᱜ ᱢᱤᱫ ᱰᱟᱠᱛᱟᱨ ᱜᱚᱢᱠᱮ ᱵᱚᱱ ᱧᱟᱢ ᱠᱟᱫᱮᱭᱟ᱾ ᱜᱚᱢᱠᱮ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱯᱷᱩᱨᱜᱟᱹᱞ ᱦᱮᱢᱵᱨᱚᱢ᱾ ᱟᱪᱪᱷᱟ, ᱟᱢᱟᱜ ᱚᱲᱟᱜ ᱫᱚ ᱚᱠᱟᱨᱮ ᱠᱟᱱᱟ? ᱤᱧᱟᱹᱜ ᱚᱲᱟᱜ ᱫᱚ ᱯᱩᱨᱩᱞᱤᱭᱟᱹ᱾ ᱟᱨ ᱱᱤᱛᱚᱜ ᱚᱠᱟᱨᱮᱢ ᱛᱟᱦᱮᱱ ᱠᱟᱱ ᱛᱟᱵᱚᱱᱟ? ᱱᱤᱛᱚᱜ ᱤᱧ ᱯᱩᱨᱩᱞᱤᱭᱟᱹ ᱢᱟᱱᱮ ᱢᱮᱰᱤᱠᱮᱞ ᱠᱚᱞᱮᱡᱽ ᱠᱳᱞᱠᱟᱛᱟ ᱨᱮ ᱤᱱᱴᱟᱨᱱᱥᱤᱯ ᱤᱧ ᱠᱚᱨᱟᱣ ᱮᱫᱟ᱾ ᱟᱪᱪᱷᱟ᱾ ᱦᱮᱸ᱾ ᱟᱪᱪᱷᱟ, ᱟᱢ ᱫᱚ ᱪᱮᱫ ᱰᱟᱠᱛᱟᱨ ᱯᱟᱲᱦᱟᱜ ᱠᱟᱱ ᱛᱟᱵᱚᱱᱟ? ᱟᱨ ᱱᱤᱛᱚᱜ ᱫᱚ MBBS ᱪᱟᱞᱟᱜ ᱠᱟᱱ ᱛᱤᱧᱟᱹ᱾ ᱟᱪᱪᱷᱟ᱾ ᱟᱨ ᱯᱳᱥᱴ ᱜᱨᱮᱡᱩᱭᱮᱥᱚᱱ ᱨᱮᱱᱟᱜ ᱯᱨᱤᱯᱟᱨᱮᱥᱚᱱ ᱤᱧ ᱦᱟᱛᱟᱣ ᱮᱫᱟ᱾ ᱟᱪᱪᱷᱟ, ᱱᱚᱜᱼᱚᱭ ᱡᱮ ᱱᱩᱱ ᱢᱟᱨᱟᱝ ᱯᱨᱳᱜᱨᱟᱢ ᱟᱢᱮᱢ ᱮᱨᱮᱧᱡᱽ ᱟᱠᱟᱫᱟ, ᱟᱯᱮ ᱜᱟᱛᱮ ᱠᱚᱯᱮ ᱮᱨᱮᱧᱡᱽ ᱟᱠᱟᱫᱟ, ᱪᱮᱫ ᱞᱮᱠᱟ ᱛᱮᱯᱮ ᱠᱚᱨᱟᱣ ᱠᱮᱫᱟ ᱱᱚᱣᱟ? ᱱᱚᱣᱟ ᱯᱨᱳᱜᱨᱟᱢ ᱫᱚ ᱟᱞᱮ 2 ᱛᱷᱮᱠᱮ 3 ᱢᱟᱥ ᱞᱟᱦᱟ ᱞᱮ ᱯᱞᱮᱱ ᱠᱮᱫᱟ ᱡᱮ ᱢᱤᱫᱴᱤᱡ ᱯᱨᱳᱜᱨᱟᱢ᱾ ᱱᱚᱣᱟ ᱯᱨᱳᱜᱨᱟᱢ ᱫᱚ ᱟᱞᱮ ᱯᱨᱚᱛᱤ ᱵᱚᱪᱷᱚᱨ ᱦᱩᱭᱩᱜ ᱛᱟᱞᱮᱭᱟ᱾ ᱯᱨᱚᱛᱤᱴᱟ ᱰᱤᱥᱴᱨᱤᱠᱴ ᱣᱟᱭᱤᱡᱽ ᱦᱩᱭᱩᱜᱼᱟ, ᱡᱳᱱ ᱣᱟᱭᱤᱡᱽ ᱵᱷᱟᱜᱽ ᱦᱩᱭᱩᱜᱼᱟ᱾ ᱱᱤᱭᱟᱹ ᱵᱟᱨ ᱫᱚ ᱠᱳᱞᱠᱟᱛᱟ ᱡᱳᱱ ᱟᱜ ᱟᱱᱰᱟᱨ ᱨᱮ ᱧᱩᱨᱩ ᱞᱮᱱᱟ᱾ ᱛᱟᱦᱚᱞᱮ ᱟᱞᱮ ᱢᱚᱴᱟᱢᱩᱴᱤ 3-4 ᱢᱟᱥ ᱞᱟᱦᱟ ᱠᱷᱚᱱ ᱜᱮ ᱢᱤᱫᱴᱤᱡ ᱯᱨᱳᱜᱨᱟᱢ ᱞᱮ, ᱢᱟᱱᱮ ᱢᱤᱫᱴᱤᱡ ᱯᱞᱮᱱ ᱞᱮ ᱵᱮᱱᱟᱣ ᱠᱮᱫᱟ᱾ ᱟᱥᱛᱮ ᱟᱥᱛᱮ ᱯᱞᱮᱱ ᱮᱠᱡᱤᱠᱤᱭᱩᱴᱤᱵᱷ, ᱱᱚᱣᱟ ᱵᱷᱮᱱᱩ ᱧᱮᱞ ᱛᱷᱮᱠᱮ ᱡᱚᱢ ᱧᱩ ᱵᱚᱱᱫᱳᱵᱚᱥᱛᱚ, ᱡᱚᱛᱚ ᱯᱮᱲᱟ ᱠᱚ ᱱᱮᱣᱛᱟ, ᱯᱞᱟᱥ ᱟᱯᱮ ᱢᱤᱰᱤᱭᱟ ᱠᱚ ᱡᱟᱱᱟᱣ, ᱯᱞᱟᱥ ᱡᱚᱛᱚ ᱱᱚᱝᱠᱟ ᱠᱟᱛᱮ ᱠᱤᱪᱷᱩ ᱠᱤᱪᱷᱩ ᱵᱷᱟᱜᱽ ᱰᱤᱥᱴᱨᱤᱵᱤᱭᱩᱴ ᱠᱟᱛᱮ ᱟᱞᱮ ᱠᱚᱨᱟᱣ ᱠᱮᱫᱟᱞᱮ ᱟᱨᱠᱤ᱾ ᱟᱪᱪᱷᱟ, ᱱᱚᱣᱟ ᱯᱨᱳᱜᱨᱟᱢ ᱨᱮᱱᱟᱜ ᱟᱯᱮ ᱡᱮ ᱱᱩᱱᱟᱹᱜ ᱢᱟᱨᱟᱝ ᱢᱤᱫᱴᱮᱱ ᱯᱨᱳᱜᱨᱟᱢ ᱯᱮ ᱥᱟᱯᱲᱟᱣ ᱠᱟᱫᱟ, ᱱᱚᱣᱟ ᱯᱨᱳᱜᱨᱟᱢ ᱛᱟᱞᱟᱛᱮ ᱥᱚᱢᱟᱡᱽ ᱥᱟᱶᱛᱟ ᱞᱟᱹᱜᱤᱫ ᱰᱟᱠᱛᱟᱨ ᱠᱚ ᱛᱟᱞᱟᱛᱮ ᱪᱮᱫ ᱫᱤᱥ ᱦᱩᱫᱤᱥ ᱯᱮ ᱯᱟᱥᱱᱟᱣ ᱮᱫᱟ? ᱟᱪᱪᱷᱟ, ᱡᱮ ᱟᱵᱚ ᱟᱹᱫᱤᱵᱟᱹᱥᱤ ᱡᱟᱦᱟᱸ ᱛᱤᱱᱟᱹᱜ ᱟᱵᱚ 40ᱴᱤ ᱟᱹᱫᱤᱵᱟᱹᱥᱤ ᱢᱮᱱᱟᱜ ᱵᱚᱱᱟ, ᱟᱵᱚ ᱡᱚᱛᱚ ᱟᱹᱫᱤᱵᱟᱹᱥᱤ ᱜᱮ ᱢᱤᱫ᱾ ᱱᱚᱣᱟ ᱟᱹᱫᱤᱵᱟᱹᱥᱤ ᱛᱮᱦᱮᱧ ᱢᱟᱦᱟᱞᱤ ᱥᱚᱢᱯᱨᱚᱫᱟᱭ ᱠᱚ ᱚᱱᱩᱥᱴᱷᱟᱱ ᱠᱮᱫᱟ, ᱟᱨᱚ ᱚᱱᱛᱮᱱᱟᱜ ᱥᱤᱝ ᱢᱩᱱᱰᱟ ᱡᱚᱛᱚ ᱠᱚ ᱯᱟᱨᱯᱷᱚᱨᱢᱮᱱᱥ ᱫᱟ, ᱡᱚᱛᱚ ᱠᱚ ᱤᱭᱟᱹᱭᱮᱫᱟ ᱱᱚᱰᱮ᱾ ᱛᱚ ᱱᱚᱣᱟ ᱛᱟᱞᱟᱛᱮ ᱱᱚᱣᱟ ᱜᱮ ᱤᱭᱟᱹ ᱡᱮ ᱟᱵᱚ ᱡᱚᱛᱚ ᱡᱩᱢᱤᱫ ᱛᱮ ᱛᱟᱦᱮᱸ ᱞᱟᱜᱟᱣ ᱵᱚᱱᱟ, ᱟᱵᱚ ᱵᱷᱟᱭ ᱵᱚᱭᱦᱟ ᱞᱮᱠᱟ, ᱵᱚᱭᱦᱟ ᱢᱤᱥᱤ ᱞᱮᱠᱟ ᱢᱤᱫ ᱥᱟᱶᱛᱮ ᱛᱟᱦᱮᱸ ᱞᱟᱜᱟᱣ ᱵᱚᱱᱟ, ᱡᱟᱛᱮ ᱤᱱ ᱦᱟᱯᱮᱱ ᱠᱟᱱ ᱫᱤᱱ ᱨᱮ ᱟᱞᱮ ᱡᱚᱛᱚ ᱦᱚᱲ ᱢᱤᱫ ᱥᱟᱶᱛᱮ ᱛᱟᱦᱮᱸ ᱠᱟᱛᱮ ᱢᱤᱫᱴᱤᱡ ᱥᱟᱶᱛᱟ ᱥᱩᱥᱟᱹᱨ ᱵᱚᱱ ᱞᱟᱦᱟ ᱤᱫᱤ ᱫᱟᱲᱮᱭᱟᱜ ᱢᱟ᱾ ᱟᱪᱪᱷᱟ, ᱦᱟᱯᱮᱱ ᱫᱤᱱ ᱨᱮ ᱱᱚᱝᱠᱟ ᱰᱟᱠᱛᱟᱨ ᱠᱚ ᱞᱟᱹᱜᱤᱫ ᱟᱨ ᱰᱟᱠᱛᱟᱨ ᱯᱟᱲᱦᱟᱣ ᱯᱟᱹᱴᱷᱩᱣᱟᱹ ᱵᱟᱹᱵᱩ ᱢᱟᱹᱭ ᱠᱚ ᱞᱟᱹᱜᱤᱫ, ᱱᱩᱠᱩ ᱞᱟᱹᱜᱤᱫ ᱟᱨ ᱪᱮᱫ ᱠᱟᱹᱢᱤ ᱦᱚᱨᱟ ᱯᱮ ᱥᱟᱵ ᱮᱫᱟ? ᱟᱞᱮ ᱱᱤᱛᱚᱜ ᱡᱟᱦᱟᱸ ᱞᱮ ᱠᱟᱹᱢᱤᱭᱮᱫᱟ, ᱚᱱᱟ ᱫᱚ ᱦᱩᱭᱩᱜ ᱠᱟᱱᱟ ᱡᱟᱦᱟᱸᱭ ᱤᱠᱳᱱᱚᱢᱤᱠᱮᱞᱤ ᱡᱟᱦᱟᱸᱭ ᱠᱟᱹᱴᱤᱡ ᱞᱳᱣᱟᱨ ᱥᱴᱩᱰᱮᱱᱴ, ᱩᱱᱠᱩ ᱤᱠᱳᱱᱚᱢᱤᱠᱮᱞᱤ ᱞᱳᱣᱟᱨ ᱥᱴᱩᱰᱮᱱᱴ ᱠᱟᱹᱴᱤᱡ ᱯᱚᱭᱥᱟ ᱮᱢ ᱠᱟᱛᱮᱫ ᱵᱟ ᱡᱮ ᱠᱳᱱᱳ ᱵᱷᱟᱵᱮ ᱵᱩᱠᱥ ᱮᱢ ᱠᱟᱛᱮᱫ ᱩᱱᱠᱩ ᱦᱮᱞᱯ, ᱯᱞᱟᱥ ᱟᱞᱮ ᱠᱟᱣᱩᱱᱥᱤᱞᱤᱝ ᱥᱚᱢᱚᱭ ᱟᱞᱮ ᱡᱟᱦᱟᱸ ᱛᱤᱱᱟᱹᱜ ᱯᱟᱹᱴᱷᱩᱣᱟᱹ ᱜᱟᱶᱛᱟ ᱠᱚ ᱦᱤᱡᱩᱜᱼᱟ, ᱯᱟᱹᱴᱷᱩᱣᱟᱹ ᱠᱚ ᱦᱤᱡᱩᱜᱼᱟ, ᱟᱞᱮ ᱡᱚᱛᱚ ᱞᱮ ᱦᱮᱞᱯ ᱠᱚᱣᱟ, ᱢᱟᱱᱮ ᱡᱚᱛᱚᱴᱟ ᱥᱚᱢᱵᱷᱚᱵ ᱡᱟᱦᱟᱸ ᱛᱤᱱᱟᱹᱜ ᱥᱴᱩᱰᱮᱱᱴ ᱟᱞᱮ ᱞᱮ ᱧᱟᱢ ᱠᱚᱣᱟ, ᱟᱞᱮ ᱱᱤᱡᱮ ᱩᱫᱽᱫᱳᱜᱽ ᱛᱮᱞᱮ ᱵᱷᱚᱨᱛᱤ ᱠᱚᱣᱟ, ᱴᱷᱤᱠ ᱟᱪᱷᱮ, ᱵᱷᱚᱨᱛᱤ ᱨᱮᱞᱮ ᱦᱮᱞᱯ ᱠᱚᱣᱟ᱾ ᱦᱚᱭᱛᱳ ᱯᱚᱭᱥᱟ ᱫᱤᱭᱮ ᱫᱚ ᱵᱟᱞᱮ ᱦᱮᱞᱯ ᱠᱚᱣᱟ, ᱠᱤᱱᱛᱩ ᱟᱠᱚ ᱵᱷᱚᱨᱛᱤ ᱨᱮ ᱦᱮᱞᱯ, ᱯᱞᱟᱥ ᱚᱠᱟᱨᱮ ᱛᱟᱦᱮᱱᱟᱭ, ᱪᱮᱫ ᱞᱮᱠᱟ ᱠᱟᱛᱮ ᱛᱟᱦᱮᱱᱟᱭ, ᱚᱠᱚᱭ ᱥᱟᱶ ᱛᱟᱦᱮᱱᱟᱭ, ᱱᱚᱣᱟ ᱠᱚ ᱢᱚᱴᱟᱢᱩᱴᱤ ᱢᱤᱫᱴᱤᱡ ᱩᱱᱤ ᱵᱷᱤᱭᱩ ᱮᱢ ᱨᱮᱱᱟᱜ ᱞᱮ ᱪᱮᱥᱴᱟᱭᱟ᱾ ᱟᱪᱪᱷᱟ, ᱛᱮᱦᱮᱧᱟᱜ ᱱᱚᱣᱟ ᱦᱮᱞᱢᱮᱞ ᱨᱮ ᱟᱯᱮ ᱛᱤᱱᱟᱹᱜ ᱜᱟᱱ ᱰᱟᱠᱛᱟᱨ ᱟᱨ ᱯᱟᱹᱴᱷᱩᱣᱟᱹ? ᱟᱞᱮ ᱢᱚᱴᱟᱢᱩᱴᱤ ᱡᱟᱦᱟᱸ ᱢᱤᱫᱴᱤᱡ ᱞᱮ ᱤᱭᱟᱹ ᱞᱮᱫᱟ, ᱦᱤᱥᱟᱹᱵ ᱞᱮᱫᱟ, ᱚᱱᱟ ᱨᱮᱫᱚ 500, ᱠᱤᱱᱛᱩ ᱱᱤᱛᱚᱜ ᱡᱟᱦᱟᱸ ᱧᱮᱞᱚᱜ ᱠᱟᱱᱟ ᱟᱨᱚ ᱰᱷᱮᱨ ᱠᱚ ᱦᱮᱡ ᱟᱠᱟᱱᱟ ᱟᱨᱠᱤ᱾ ᱟᱯᱮᱭᱟᱜ ᱰᱟᱠᱛᱟᱨ ᱱᱚᱣᱟ ᱮᱥᱳᱥᱤᱭᱮᱥᱚᱱ ᱛᱟᱞᱟᱛᱮ ᱟᱨᱦᱚᱸ ᱱᱟᱯᱟᱭ ᱱᱟᱯᱟᱭ ᱠᱟᱹᱢᱤ ᱞᱟᱦᱟ ᱪᱟᱞᱟᱜ ᱢᱟ, ᱯᱟᱹᱴᱷᱩᱣᱟᱹ ᱠᱚ ᱥᱚᱦᱮᱫ ᱠᱚᱯᱮ, ᱥᱚᱢᱟᱡᱽ ᱨᱮᱱ ᱥᱟᱶᱛᱟ ᱨᱮᱱ ᱦᱚᱲ ᱢᱤᱫᱴᱟᱝ ᱢᱟᱨᱥᱟᱞ ᱥᱮᱴᱮᱨ ᱟᱠᱚ ᱯᱮ, ᱱᱚᱣᱟ ᱟᱸᱥ ᱫᱚᱦᱚ ᱠᱟᱛᱮ ᱜᱮ ᱛᱮᱦᱮᱧ ᱞᱮᱠᱟ ᱫᱚ ᱟᱢ ᱥᱟᱞᱟᱜ ᱠᱩᱠᱞᱤ ᱨᱚᱯᱚᱲ ᱞᱮ ᱢᱩᱪᱟᱹᱫ ᱮᱫᱟ᱾ ᱢᱟ ᱮᱱᱠᱷᱟᱱ ᱟᱞᱮ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱡᱚᱦᱟᱨ ᱜᱮ᱾ ᱡᱚᱦᱟᱨ᱾ ᱦᱮᱸ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱳᱜᱮ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾